ᱯᱷᱮᱰᱚᱜ ᱢᱮ, ᱯᱮᱲᱟ ᱦᱚᱲ᱾ लड़की को आगे में नहीं बैठाना है, औरत को। ᱟᱢ ᱡᱟᱶᱟᱭ ᱪᱟ ᱱᱚᱝᱠᱟ ᱧᱮᱞᱮᱢ ᱠᱷᱟᱱ ᱩᱱᱤ ᱪᱮᱫ ᱮ ᱢᱮᱛᱟᱢᱟ? ᱚᱱᱟᱛᱮ ᱯᱷᱮᱰᱚᱜ ᱢᱮ᱾ ᱱᱚᱜᱼᱚᱭ ᱱᱚᱰᱮ ᱮᱵᱷᱮᱱ ᱠᱟ ᱡᱟᱶᱟᱭ ᱵᱟᱹᱥᱤ ᱨᱮᱱ ᱠᱚᱲᱟ ᱱᱚᱰᱮ ᱱᱚᱣᱟ ᱪᱟᱴᱠᱟ ᱢᱩᱪᱟᱹᱫ ᱨᱮ ᱱᱩᱠᱩ ᱫᱚ ᱰᱷᱟᱹᱨᱣᱟᱹ ᱵᱟᱜᱟᱣ ᱠᱟᱛᱮ ᱠᱚ ᱛᱤᱸᱜᱩ ᱠᱟᱱᱟ ᱱᱚᱰᱮ᱾ ᱤᱧᱟᱹ ᱢᱮᱱ ᱠᱟᱛᱮ ᱵᱚᱞᱮ ᱞᱟᱦᱟ ᱰᱨᱟᱭᱵᱷᱟᱨ ᱨᱮ ᱱᱚᱰᱮ ᱠᱩᱲᱤ ᱵᱟᱠᱚ ᱫᱩᱲᱩᱵ ᱦᱚᱪᱚ ᱠᱚ ᱠᱟᱱᱟ᱾ ᱟᱨ ᱫᱩᱲᱩᱵᱚᱜ ᱠᱟᱱ ᱠᱷᱟᱱ ᱠᱚ ᱥᱤᱫᱷᱟᱹ ᱜᱟᱹᱰᱤ ᱠᱚ ᱮᱥᱮᱫᱟ᱾ ᱮᱵᱷᱮᱱ ᱠᱟ ᱡᱟᱶᱟᱭ ᱵᱟᱹᱥᱤ ᱨᱮᱱ ᱠᱚᱲᱟ ᱚᱱᱟ ᱜᱟᱹᱰᱤ ᱪᱮᱛᱟᱱ, ᱜᱟᱹᱰᱤ ᱞᱟᱦᱟ ᱨᱮᱜᱮ ᱠᱚ ᱛᱤᱸᱜᱩ ᱠᱟᱱᱟ ᱟᱨ ᱱᱚᱣᱟ ᱜᱟᱹᱰᱤ ᱠᱚ ᱛᱤᱸᱜᱩᱭᱮᱫᱟ ᱟᱨ ᱠᱚ ᱵᱚᱱᱫᱮᱫ ᱠᱚᱣᱟ᱾ ᱯᱷᱮᱰᱚᱜ ᱢᱮ, ᱯᱮᱲᱟ ᱦᱚᱲ᱾ लड़की को आगे में नहीं बैठाना है, औरत को। ᱟᱢ ᱡᱟᱶᱟᱭ ᱪᱟ ᱱᱚᱝᱠᱟ ᱧᱮᱞᱮᱢ ᱠᱷᱟᱱ ᱩᱱᱤ ᱪᱮᱫ ᱮ ᱢᱮᱛᱟᱢᱟ? ᱚᱱᱟᱛᱮ ᱯᱷᱮᱰᱚᱜ ᱢᱮ᱾ ᱱᱚᱜᱼᱚᱭ ᱱᱚᱰᱮ ᱮᱵᱷᱮᱱ ᱠᱟ ᱡᱟᱶᱟᱭ ᱵᱟᱹᱥᱤ ᱨᱮᱱ ᱠᱚᱲᱟ ᱱᱚᱰᱮ ᱪᱟᱴᱠᱟ ᱢᱟᱹᱴᱤ ᱨᱮ ᱱᱚᱰᱮ ᱞᱟᱦᱟ ᱥᱤᱴ ᱠᱷᱚᱡ ᱯᱷᱮᱰ ᱦᱚᱪᱚᱭᱮᱫ ᱠᱚᱣᱟ ᱠᱚ ᱞᱮᱰᱤᱥ᱾ ᱛᱚ ᱱᱚᱜᱼᱚ ᱱᱚᱝᱠᱟ ᱜᱮᱵᱚᱱ ᱠᱩᱨᱩᱢᱩᱴᱩᱭᱟ ᱥᱚᱢᱟᱡᱽ ᱵᱚᱱ ᱵᱟᱧᱪᱟᱣ ᱞᱟᱹᱜᱤᱫ᱾ ᱞᱟᱦᱟ ᱥᱤᱴ ᱨᱮᱫᱚ ᱟᱯᱮ ᱦᱚᱸ ᱟᱞᱚ ᱫᱮᱡᱟ, ᱦᱮᱸ, ᱟᱞᱮ ᱫᱚ ᱚᱱᱟᱜᱮ ᱢᱟᱱᱟᱭᱮᱫᱟ, ᱦᱮᱸ᱾ ᱢᱟᱱᱟᱭᱮᱫᱟ᱾ ᱴᱷᱤᱠ ᱜᱮᱭᱟ, ᱫᱟᱨᱟᱭ ᱴᱷᱮᱡ ᱠᱚ ᱟᱞᱚ ᱫᱮᱡᱟ᱾ ᱦᱮᱸ, ᱟᱨ ᱚᱱᱟ ᱡᱟᱭᱜᱟ ᱡᱩᱢᱤ ᱠᱚ, ᱚᱱᱟ ᱟᱞᱮ ᱢᱟ ᱰᱟᱹᱨᱣᱟᱹ ᱠᱮᱫᱟ ᱱᱚᱣᱟ ᱪᱟᱴᱠᱟ ᱢᱟᱹᱴᱤ ᱨᱮ, ᱟᱫᱚ ᱟᱞᱚ ᱟᱹᱠᱷᱨᱤᱧᱟ, ᱴᱷᱤᱠ ᱜᱮᱭᱟ, ᱦᱳᱭ, ᱚᱱᱟ ᱞᱟᱹᱜᱤᱫ ᱰᱟᱹᱨᱣᱟᱹ ᱠᱮᱫᱟ᱾